ᱱᱚᱜᱼᱚᱭ ᱞᱮ ᱪᱟᱞᱟᱜ ᱞᱟᱹᱜᱤᱫ ᱵᱳᱞᱵᱳᱢ᱾ ᱦᱚᱸᱜᱼᱚᱭ ᱞᱮ ᱢᱚᱸᱰᱷᱟᱣ ᱠᱟᱱᱟ, ᱱᱚᱜᱼᱚᱭ ᱢᱚᱸᱰᱷᱟᱣ ᱠᱟᱱᱟᱞᱤᱧ, ᱵᱟᱹᱵᱩ ᱛᱟᱹᱞᱤᱧ ᱞᱤᱧ ᱦᱮᱡ ᱠᱟᱱᱟ, ᱵᱟᱹᱵᱩ ᱛᱟᱹᱞᱤᱧ ᱟᱨ ᱱᱩᱠᱩ ᱞᱟᱦᱟᱨᱮ ᱱᱩᱠᱩ ᱟᱭᱢᱟ ᱰᱷᱮᱨ ᱦᱚᱲ ᱢᱮᱱᱟᱜ ᱠᱚᱣᱟ᱾ ᱞᱮ ᱪᱟᱞᱟᱜ ᱠᱟᱱᱟᱞᱮ ᱱᱤᱛᱚᱜ ᱰᱟᱦᱟᱨ ᱛᱮᱞᱮ ᱪᱟᱞᱟᱜᱼᱟ, ᱜᱟᱰᱟ ᱢᱩᱪᱟᱹᱫ ᱫᱷᱟᱹᱨᱤᱡ ᱧᱮᱞ ᱛᱟᱵᱚᱱ ᱯᱮ ᱵᱷᱤᱰᱤᱭᱳ, ᱚᱠᱟ ᱨᱮᱞᱮ ᱪᱟᱞᱟᱜ ᱠᱟᱱᱟ, ᱵᱟᱞᱮ ᱪᱟᱞᱟᱜ ᱠᱟᱱᱟ, ᱢᱩᱪᱟᱹᱫ ᱫᱷᱟᱹᱨᱤᱡ ᱧᱮᱞ ᱛᱟᱵᱚᱱ ᱯᱮ᱾ ᱟᱨ ᱯᱷᱩᱞ ᱵᱷᱤᱰᱤᱭᱳ ᱡᱟᱫᱟ ᱥᱮ ᱡᱟᱫᱟ ᱥᱤᱭᱳᱨ ᱯᱳᱥᱴ ᱛᱟᱵᱚᱱ ᱯᱮ ᱱᱚᱣᱟ ᱵᱷᱤᱰᱤᱭᱳ, ᱡᱮᱢᱚᱱ ᱟᱨᱦᱚᱸ ᱱᱚᱝᱠᱟ ᱵᱳᱞᱵᱳᱢ ᱠᱚ ᱪᱟᱞᱟᱣ ᱦᱤᱡᱩᱜ ᱧᱮᱞ ᱟᱹᱜᱩᱭᱟᱠᱚ᱾ ᱱᱚᱜᱼᱚᱭ ᱪᱟᱞᱟᱜ ᱠᱟᱱᱟᱞᱮ ᱰᱟᱦᱟᱨ ᱰᱟᱦᱟᱨ ᱛᱮ, ᱱᱚᱜᱼᱚᱭ ᱛᱟᱲᱟᱢ ᱛᱮᱞᱮ ᱢᱚᱸᱰᱷᱟᱣ ᱠᱟᱱᱟ᱾ ᱛᱟᱲᱟᱢ ᱟᱭᱢᱟ ᱦᱚᱲ ᱢᱮᱱᱟᱜ ᱞᱮᱭᱟ, ᱦᱟᱱᱠᱩ ᱟᱨ ᱞᱟᱦᱟ ᱠᱟᱱᱟ ᱠᱚ ᱟᱨᱦᱚᱸ᱾ ᱜᱟᱰᱟ ᱨᱮ, ᱚᱠᱟ ᱜᱟᱰᱟ ᱨᱮᱞᱮ ᱪᱟᱞᱟᱜᱼᱟ, ᱧᱮᱞ ᱛᱟᱵᱚᱱ ᱯᱮ ᱢᱩᱪᱟᱹᱫ ᱫᱷᱟᱹᱨᱤᱡ ᱵᱷᱤᱰᱤᱭᱳ᱾ ᱱᱚᱜᱼᱚᱭ ᱨᱳᱰ ᱨᱮᱞᱮ ᱫᱮᱡ ᱮᱱᱟ, ᱨᱳᱰ ᱨᱮ ᱫᱮᱡ ᱠᱟᱛᱮ ᱱᱚᱜᱼᱚᱭ ᱱᱤᱛᱚᱜ ᱞᱮ ᱪᱟᱞᱟᱜ ᱠᱟᱱᱟᱞᱮ, ᱪᱟᱞᱟᱜ ᱠᱟᱱᱟᱞᱮ, ᱟᱭᱢᱟ ᱰᱷᱮᱨ ᱦᱚᱲ ᱢᱮᱱᱟᱜ ᱞᱮᱭᱟ, ᱮᱠᱫᱚᱢ ᱰᱟᱦᱟᱨ ᱰᱟᱦᱟᱨ ᱛᱮᱞᱮ ᱪᱟᱞᱟᱜ ᱠᱟᱱᱟ᱾ ᱱᱚᱣᱟ ᱫᱚ ᱠᱟᱪᱟ ᱰᱟᱦᱟᱨ ᱠᱟᱱᱟ ᱟᱨ ᱢᱟᱱᱮ ᱠᱮᱵᱚᱞ ᱠᱚ ᱨᱳᱰ ᱠᱟᱫᱟ ᱠᱚ, ᱱᱚᱣᱟ ᱜᱮᱭᱟ ᱨᱳᱰ᱾ ᱛᱟᱲᱟᱢ ᱛᱟᱲᱟᱢ ᱛᱮ ᱡᱟᱸᱜᱟ ᱨᱮ ᱪᱟᱯᱚᱞ ᱵᱟᱹᱱᱩᱜ ᱛᱟᱹᱞᱤᱧᱟ ᱵᱟᱹᱵᱩ ᱛᱟᱹᱞᱤᱧᱟ, ᱟᱨ ᱤᱱᱠᱟ ᱛᱮᱞᱤᱧ ᱦᱮᱡ ᱠᱟᱱᱟ ᱵᱟᱹᱵᱩ ᱫᱚ᱾ ᱟᱨ ᱩᱱᱠᱩ ᱞᱟᱦᱟᱣ ᱠᱟᱱᱟ ᱠᱚ, ᱟᱹᱞᱤᱧ ᱫᱚ ᱛᱟᱭᱚᱢ ᱨᱮ ᱢᱮᱱᱟᱜ ᱞᱤᱧᱟ ᱵᱟᱹᱵᱩ ᱛᱟᱹᱞᱤᱧ ᱫᱚ᱾ ᱟᱹᱞᱤᱧ ᱫᱚᱞᱤᱧ ᱵᱷᱤᱰᱤᱭᱳ ᱤᱫᱤᱭᱮᱫ ᱠᱚᱣᱟ, ᱛᱟᱦᱚᱞᱮ ᱢᱩᱪᱟᱹᱫ ᱫᱷᱟᱹᱨᱤᱡ ᱧᱮᱞ ᱛᱟᱵᱚᱱ ᱯᱮ᱾ ᱱᱚᱜᱼᱚᱭ ᱤᱧ ᱩᱫᱩᱜ ᱟᱯᱮ ᱠᱟᱱᱟ, ᱧᱮᱞ ᱠᱚᱯᱮ᱾ ᱟᱭᱢᱟ ᱰᱷᱮᱨ ᱦᱚᱲ ᱢᱮᱱᱟᱜ ᱞᱮᱭᱟ, ᱮᱠᱫᱚᱢ ᱫᱩᱢᱩᱜ ᱫᱩᱢᱩᱜ ᱜᱟᱰᱟ ᱟᱲᱮ ᱨᱮ ᱦᱟᱸᱜ ᱠᱚ ᱧᱮᱞᱚᱜᱼᱟ᱾ ᱧᱮᱞ ᱯᱮ ᱦᱟᱸᱜ ᱢᱩᱪᱟᱹᱫ ᱫᱷᱟᱹᱨᱤᱡ ᱵᱷᱤᱰᱤᱭᱳ, ᱟᱨ ᱡᱟᱫᱟ ᱥᱮ ᱡᱟᱫᱟ ᱥᱮᱭᱟᱨ ᱯᱳᱥᱴ ᱛᱟᱵᱚᱱ ᱯᱮ, ᱟᱨ ᱮᱴᱟᱜ ᱦᱚᱲ ᱦᱚᱸ ᱧᱮᱧᱮᱞ ᱨᱮᱱᱟᱜ ᱥᱩᱡᱳᱜᱽ ᱮᱢᱟ ᱠᱚ ᱯᱮ ᱱᱚᱣᱟ ᱵᱷᱤᱰᱤᱭᱳ᱾ ᱟᱨ ᱡᱟᱫᱟ ᱥᱮ ᱡᱟᱫᱟ ᱥᱟᱵᱥᱠᱨᱟᱭᱤᱵᱽ ᱛᱟᱵᱚᱱ ᱯᱮ, ᱥᱟᱯᱳᱨᱴ ᱛᱟᱵᱚᱱ ᱯᱮ᱾ ᱢᱩᱪᱟᱹᱫ ᱟᱨᱦᱚᱸ ᱚᱱᱠᱟ ᱜᱮ ᱱᱟᱣᱟ ᱱᱟᱣᱟ ᱵᱷᱤᱰᱤᱭᱳᱧ ᱟᱹᱜᱩ ᱫᱟᱲᱮᱭᱟᱜᱼᱟ ᱟᱯᱮ ᱠᱚ ᱞᱟᱹᱜᱤᱫ, ᱢᱚᱡᱽ ᱜᱮᱧ ᱩᱫᱩᱜ ᱫᱟᱲᱮᱭᱟᱯᱮᱭᱟ, ᱢᱚᱡᱽ ᱜᱮᱧ ᱩᱫᱩᱜ ᱫᱟᱲᱮᱭᱟᱯᱮᱭᱟ᱾ ᱱᱚᱜᱼᱚᱭ ᱵᱨᱤᱡᱽ ᱞᱮ ᱛᱤᱭᱳᱜ ᱠᱮᱫᱟ, ᱞᱟᱹᱴᱩ ᱵᱨᱤᱡᱽ᱾ ᱱᱚᱣᱟ ᱞᱟᱹᱴᱩ ᱵᱨᱤᱡᱽ ᱛᱟᱲᱟᱢ ᱯᱟᱨᱚᱢ ᱦᱩᱭᱩᱜ ᱛᱟᱞᱮᱭᱟ, ᱛᱟᱲᱟᱢ ᱯᱟᱨᱚᱢ ᱠᱟᱛᱮ ᱦᱟᱱᱛᱮ ᱪᱟᱞᱟᱜ ᱦᱩᱭᱩᱜ ᱛᱟᱞᱮᱭᱟ ᱟᱹᱰᱤ ᱥᱟᱺᱜᱤᱧ᱾ ᱱᱚᱜᱼᱚᱭ ᱵᱟᱹᱵᱩ ᱫᱚᱭ ᱦᱮᱡ ᱠᱟᱱᱟ᱾ ᱦᱟᱱᱮ ᱱᱚᱜᱼᱚᱭ ᱵᱨᱤᱡᱽ ᱨᱮ ᱫᱟᱜ ᱵᱟᱹᱱᱩᱜᱼᱟ, ᱱᱚᱸᱰᱮ ᱫᱚ ᱫᱟᱜ ᱵᱟᱹᱱᱩᱜᱼᱟ᱾ ᱱᱚᱣᱟ ᱫᱚ ᱠᱟᱹᱴᱤᱡ ᱤᱭᱟᱹ ᱠᱟᱱᱟ, ᱵᱨᱤᱡᱽ ᱤᱭᱟᱹ ᱠᱟᱱᱟ, ᱜᱟᱰᱟ ᱠᱟᱱᱟ᱾ ᱱᱚᱣᱟ ᱜᱟᱰᱟ ᱞᱮ ᱯᱟᱨᱚᱢ ᱠᱮᱫᱟ, ᱛᱟᱲᱟᱢ ᱯᱟᱨᱚᱢ ᱠᱮᱫᱟᱞᱮ᱾ ᱚᱱᱠᱟ ᱛᱟᱲᱟᱢ ᱯᱟᱨᱚᱢ, ᱛᱟᱲᱟᱢ ᱛᱟᱲᱟᱢ ᱛᱮᱜᱮ ᱟᱹᱰᱤ ᱥᱟᱺᱜᱤᱧ ᱪᱟᱞᱟᱜ ᱦᱩᱭᱩᱜ ᱛᱟᱞᱮᱭᱟ ᱟᱞᱮ ᱫᱚ᱾ ᱢᱩᱪᱟᱹᱫ ᱫᱷᱟᱹᱨᱤᱡ ᱵᱷᱤᱰᱤᱭᱳ ᱦᱟᱸᱜ ᱧᱮᱞ ᱛᱟᱵᱚᱱ ᱯᱮ᱾ ᱱᱚᱜᱼᱚᱭ ᱜᱟᱹᱰᱤ ᱠᱚ ᱦᱤᱡᱩᱜ ᱠᱟᱱᱟ, ᱟᱞᱮ ᱫᱚ ᱫᱟᱜ ᱫᱟᱭ, ᱡᱷᱤᱯᱤᱨ ᱡᱷᱤᱯᱤᱨ ᱮ ᱫᱟᱜ ᱫᱟᱭ, ᱫᱟᱜ ᱮᱫ ᱛᱟᱦᱮᱱᱟᱭ, ᱤᱱᱠᱟ ᱛᱮᱜᱮ ᱞᱮ ᱢᱚᱸᱰᱷᱟᱣ ᱠᱟᱱᱟ ᱞᱚᱦᱚᱫ ᱞᱚᱦᱚᱫ᱾ ᱦᱟᱱᱮ ᱛᱟᱲᱟᱢ ᱛᱮᱜᱮ ᱪᱟᱞᱟᱜ ᱦᱩᱭᱩᱜᱼᱟ, ᱚᱸᱰᱮ ᱠᱷᱚᱱᱟᱜ ᱜᱟᱝᱜᱟ ᱫᱟᱜ ᱟᱹᱜᱩᱭ ᱦᱩᱭᱩᱜᱼᱟ᱾ ᱟᱨ ᱞᱚᱴᱟ ᱠᱚ ᱢᱮᱱᱟᱜ ᱛᱟᱹᱞᱤᱧᱟ᱾ ᱟᱫᱚ ᱢᱩᱪᱟᱹᱫ ᱫᱷᱟᱹᱨᱤᱡ ᱧᱮᱞ ᱛᱟᱵᱚᱱ ᱯᱮ, ᱤᱧ ᱩᱫᱩᱜ ᱟᱯᱮᱭᱟ ᱟᱭᱢᱟ ᱠᱤᱪᱷᱩ ᱜᱮ, ᱟᱭᱢᱟ ᱠᱤᱪᱷᱩ ᱜᱮ᱾ ᱦᱚᱸ ᱚᱸᱰᱮ ᱜᱟᱰᱟ ᱞᱮ ᱦᱮᱡ ᱮᱱᱟ᱾ ᱚᱸᱰᱮ ᱜᱟᱰᱟ ᱦᱮᱡ ᱠᱟᱛᱮ ᱱᱚᱜᱼᱚᱭ ᱱᱚᱸᱰᱮ ᱠᱚ ᱯᱷᱮᱰ ᱟᱠᱟᱱᱟ ᱠᱤᱱ ᱟᱥᱚᱞ ᱠᱤᱱ, ᱢᱟᱱᱮ ᱩᱱᱠᱩ ᱜᱚᱜᱚ ᱟᱨ ᱵᱟᱵᱟ ᱛᱟᱹᱠᱤᱱ ᱠᱤᱱ ᱯᱷᱮᱰ ᱟᱠᱟᱱᱟ᱾ ᱜᱚᱜᱚ ᱟᱨ ᱵᱟᱵᱟ ᱛᱟᱹᱠᱤᱱ ᱠᱤᱱ ᱯᱷᱮᱰ ᱟᱠᱟᱱᱟ᱾ ᱱᱚᱸᱰᱮ ᱠᱤᱱ ᱵᱚᱞᱮ ᱠᱤᱱ ᱛᱚᱞ ᱟᱹᱪᱩᱨ ᱮᱫᱟ᱾ ᱛᱚᱞ ᱟᱹᱪᱩᱨ ᱮᱫᱟ ᱠᱤᱱ, ᱠᱳᱱᱳ ᱫᱩᱠ ᱵᱤᱯᱚᱫ ᱵᱟᱝ ᱦᱩᱭᱩᱜ ᱡᱮᱢᱚᱱ, ᱚᱱᱟ ᱠᱤᱱ ᱛᱚᱞ ᱟᱹᱪᱩᱨ ᱮᱫᱟ ᱠᱚ᱾ ᱱᱩᱠᱩ ᱫᱚ ᱮᱠᱫᱚᱢ ᱵᱷᱚᱠᱛᱤ ᱢᱟᱱᱣᱟ ᱠᱟᱱᱟ ᱠᱚ᱾ ᱵᱷᱚᱠᱛᱤ ᱢᱟᱱᱣᱟ ᱠᱟᱱᱟ ᱠᱚ, ᱦᱟᱱᱮ ᱠᱤᱱ ᱛᱚᱞ ᱦᱚᱪᱚ ᱠᱮᱫᱟ ᱚᱱᱠᱟᱛᱮ, ᱟᱨ ᱚᱸᱰᱮ ᱛᱮᱠᱚ ᱡᱷᱟᱱᱰᱟ ᱦᱟᱸᱜ ᱠᱤᱱ ᱵᱤᱫᱟ᱾ ᱧᱮᱞ ᱛᱟᱵᱚᱱ ᱯᱮ, ᱢᱩᱪᱟᱹᱫ ᱫᱷᱟᱹᱨᱤᱡ ᱦᱟᱸᱜ ᱧᱮᱞ ᱛᱟᱵᱚᱱ ᱯᱮ᱾ ᱱᱩᱠᱩ ᱱᱚᱝᱠᱟᱛᱮ ᱦᱚᱲ ᱠᱚ ᱛᱤᱸᱜᱩ ᱫᱩᱲᱩᱵ ᱵᱟᱲᱟᱣ ᱠᱟᱱᱟ, ᱛᱤᱸᱜᱩ ᱵᱟᱲᱟᱣ ᱠᱟᱱᱟ ᱠᱚ᱾ ᱱᱚᱣᱟ ᱫᱚ ᱟᱹᱰᱤ ᱞᱟᱹᱴᱩ ᱜᱟᱰᱟ ᱠᱟᱱ ᱜᱮᱭᱟ, ᱟᱹᱰᱤ ᱞᱟᱹᱴᱩ ᱜᱟᱰᱟ ᱠᱟᱱ ᱜᱮᱭᱟ᱾ ᱢᱩᱪᱟᱹᱫ ᱫᱷᱟᱹᱨᱤᱡ ᱟᱹᱞᱤᱧ ᱧᱮᱞ ᱛᱟᱵᱚᱱ ᱯᱮ ᱟᱨ ᱤᱧ ᱞᱟᱹᱭ ᱟᱯᱮ ᱦᱟᱸᱜ ᱪᱮᱫ ᱜᱟᱰᱟ ᱠᱟᱱᱟ ᱵᱟᱝ ᱠᱟᱱᱟ᱾ ᱢᱩᱪᱟᱹᱫ ᱫᱷᱟᱹᱨᱤᱡ ᱵᱷᱤᱰᱤᱭᱳ ᱯᱮ ᱣᱟᱪ ᱛᱟᱵᱚᱱᱟ, ᱯᱷᱩᱞ ᱵᱷᱤᱰᱤᱭᱳ ᱯᱮ ᱣᱟᱪ ᱛᱟᱵᱚᱱᱟ, ᱟᱨ ᱱᱮᱠᱥᱴ ᱯᱟᱨᱴ ᱤᱧ ᱩᱫᱩᱜ ᱟᱯᱮᱭᱟ ᱦᱟᱸᱜ, ᱚᱱᱟ ᱦᱚᱸᱧ ᱧᱮᱞ ᱦᱚᱪᱚ ᱵᱚᱱᱟ ᱦᱟᱸᱜ᱾ ᱱᱩᱠᱩ ᱜᱚᱜᱚ ᱵᱟᱵᱟ ᱠᱟᱱᱟ ᱠᱤᱱ, ᱦᱟᱹᱱᱤ ᱦᱟᱹᱱᱤ ᱠᱟᱱᱟᱭ, ᱦᱟᱹᱱᱤ ᱜᱚᱜᱚ, ᱦᱟᱹᱱᱤ ᱵᱟᱵᱟ ᱠᱟᱱᱟᱭ ᱩᱱᱤ ᱫᱚ, ᱦᱟᱹᱱᱤ ᱴᱷᱮᱸᱜᱟᱭ ᱥᱟᱵ ᱟᱠᱟᱫ ᱛᱟᱦᱮᱱᱚᱜ, ᱩᱱᱤ ᱫᱚ ᱜᱚᱜᱚ ᱠᱟᱱᱟᱭ᱾ ᱟᱨᱦᱚᱸ ᱤᱧ ᱩᱫᱩᱜ ᱟᱯᱮᱭᱟ, ᱦᱟᱹᱱᱤ ᱦᱤᱡᱩᱜ ᱠᱟᱱ, ᱦᱟᱹᱱᱤ ᱴᱷᱮᱸᱜᱟ ᱜᱟᱹᱨᱭᱟᱹ ᱵᱟᱲᱟᱭᱮᱫ ᱠᱟᱱ, ᱩᱱᱤ ᱫᱚ ᱜᱚᱜᱚ ᱠᱟᱱᱟᱭ, ᱩᱱᱤ ᱫᱚ ᱟᱥᱞᱤ ᱜᱚᱜᱚ ᱠᱟᱱᱟᱭ, ᱟᱥᱚᱞ ᱜᱚᱜᱚ ᱠᱟᱱ ᱛᱟᱵᱚᱱᱟᱭ᱾ ᱱᱚᱰᱮ ᱫᱚ ᱩᱱᱠᱩ ᱫᱚ ᱵᱷᱚᱠᱛᱤ ᱢᱟᱱᱣᱟ ᱠᱟᱱᱟ ᱠᱚ, ᱚᱱᱠᱟ ᱛᱮᱠᱚ ᱛᱚᱞ ᱟᱹᱪᱩᱨ ᱮᱫᱟ, ᱡᱮᱢᱚᱱ ᱟᱞᱚ ᱫᱩᱠ ᱵᱤᱯᱚᱫ ᱦᱩᱭᱩᱜ ᱢᱟ, ᱚᱱᱟ ᱠᱚ ᱛᱚᱞ ᱟᱹᱪᱩᱨ ᱮᱫᱟ ᱱᱚᱣᱟ ᱫᱟᱜ ᱨᱮ᱾ ᱟᱨ ᱱᱚᱰᱮ ᱦᱟᱸᱜ ᱡᱷᱟᱱᱰᱟ ᱠᱚ ᱵᱤᱫᱟ ᱦᱟᱸᱜ, ᱪᱮᱫ ᱠᱚ ᱡᱷᱟᱱᱰᱟ ᱠᱚ ᱵᱤᱫᱟ, ᱢᱩᱪᱟᱹᱫ ᱫᱷᱟᱹᱨᱤᱡ ᱧᱮᱞ ᱛᱟᱵᱚᱱ ᱯᱮ, ᱩᱫᱩᱜ ᱟᱯᱮᱭᱟᱹᱧ ᱡᱚᱛᱚᱣᱟᱜ ᱥᱟᱱᱟᱢᱟᱜ ᱜᱤᱧ ᱩᱫᱩᱜ ᱟᱯᱮᱭᱟ᱾ ᱟᱨ ᱞᱟᱭᱤᱠ ᱛᱟᱵᱚᱱ ᱯᱮ, ᱥᱮᱭᱟᱨ ᱯᱳᱥᱴ ᱛᱟᱵᱚᱱ ᱯᱮ, ᱡᱟᱫᱟ ᱥᱮ ᱡᱟᱫᱟ ᱥᱮᱭᱟᱨ ᱯᱳᱥᱴ ᱛᱟᱵᱚᱱ ᱯᱮ, ᱡᱮᱢᱚᱱ ᱟᱨᱦᱚᱸ ᱧᱮᱧᱮᱞ ᱨᱮᱱᱟᱜ ᱥᱩᱡᱳᱜᱽ ᱮᱢᱟ ᱠᱚ ᱯᱮ᱾ ᱱᱩᱠᱩ ᱱᱚᱝᱠᱟᱛᱮ ᱦᱚᱲ ᱠᱚ ᱯᱷᱮᱰᱚᱜ ᱠᱟᱱᱟ, ᱱᱩᱠᱩ ᱱᱚᱝᱠᱟ ᱛᱮᱠᱤᱱ ᱛᱚᱞ ᱟᱹᱪᱩᱨ ᱮᱫᱟ ᱮᱠᱫᱚᱢ ᱦᱚᱲ ᱵᱟᱨᱦᱮ ᱠᱷᱚᱱᱟᱜ, ᱦᱚᱲ ᱵᱟᱨᱦᱮ ᱛᱮ, ᱦᱚᱲ ᱫᱚ ᱛᱟᱞᱟᱨᱮ ᱢᱮᱱᱟᱜ ᱞᱮᱭᱟ, ᱦᱚᱲ ᱫᱚ ᱛᱟᱞᱟᱨᱮ ᱢᱮᱱᱟᱜ ᱞᱮᱭᱟ, ᱚᱱᱠᱟ ᱛᱮᱠᱤᱱ ᱛᱚᱞ ᱟᱹᱪᱩᱨ ᱮᱫᱟ ᱵᱚᱞᱮ᱾ ᱟᱞᱚ ᱡᱮᱢᱚᱱ ᱫᱩᱠ ᱵᱤᱯᱚᱫ ᱦᱩᱭᱩᱜ, ᱟᱞᱚ ᱡᱮᱢᱚᱱ ᱱᱚᱣᱟ ᱜᱟᱝᱜᱟ ᱫᱟᱜ ᱨᱮ ᱟᱞᱚ ᱡᱮᱢᱚᱱ ᱫᱩᱠ ᱵᱤᱯᱚᱫ ᱦᱩᱭᱩᱜ, ᱚᱱᱟ ᱤᱭᱟᱹᱛᱮ ᱱᱚᱝᱠᱟ ᱛᱮ ᱵᱷᱚᱠᱛᱤ ᱢᱟᱱᱣᱟ ᱟᱨ ᱜᱚᱜᱚ ᱵᱟᱵᱟ ᱛᱟᱹᱠᱤᱱ ᱠᱤᱱ ᱛᱚᱞ ᱟᱹᱪᱩᱨ ᱮᱫᱟ᱾ ᱛᱚᱞ ᱟᱹᱪᱩᱨ ᱠᱟᱛᱮᱫ ᱱᱚᱰᱮ ᱵᱟᱵᱟ ᱱᱚᱰᱮ ᱧᱮᱞ ᱥᱤᱫᱷᱟᱹ ᱠᱮᱫᱟᱭ, ᱱᱚᱰᱮ ᱧᱮᱞ ᱥᱤᱫᱷᱟᱹ ᱠᱮᱫᱟ ᱵᱷᱚᱠᱛᱤ ᱢᱟᱱᱣᱟ ᱠᱚ ᱪᱮᱫ ᱞᱮᱠᱟ ᱱᱚᱰᱮ ᱜᱮ ᱦᱩᱭᱩᱜᱼᱟ ᱥᱮ ᱵᱟᱝ ᱦᱩᱭᱩᱜᱼᱟ, ᱚᱱᱟ ᱩᱱᱠᱩ ᱦᱚᱸᱠᱚ ᱧᱮᱞᱟ ᱦᱟᱸᱜ᱾ ᱩᱱᱠᱩ ᱵᱷᱚᱠᱛᱤ ᱠᱟᱱ ᱠᱚ, ᱩᱱᱠᱩ ᱱᱚᱰᱮ ᱦᱟᱸᱜ ᱡᱷᱟᱱᱰᱟ ᱠᱤᱱ ᱵᱤᱫᱟᱭ ᱵᱟᱵᱟ, ᱟᱨ ᱦᱟᱹᱱᱤ ᱫᱚ ᱜᱚᱜᱚ ᱠᱟᱱᱟᱭ᱾ ᱱᱚᱰᱮ ᱵᱟᱵᱟ ᱦᱟᱸᱜ ᱢᱮᱱᱟ ᱜᱟᱝᱜᱟ ᱢᱟᱭ, ᱜᱟᱝᱜᱟ ᱢᱟᱭ ᱵᱷᱚᱠᱛᱤ ᱠᱟᱱᱟ, ᱩᱱᱤ ᱦᱟᱸᱜ ᱮ ᱧᱮᱞᱟᱭ᱾ ᱩᱱᱤ ᱦᱟᱸᱜ ᱮ ᱧᱮᱞᱟᱭ ᱱᱚᱰᱮ ᱜᱮ, ᱱᱚᱰᱮ ᱚᱠᱟᱨᱮ ᱵᱤᱫ ᱦᱩᱭᱩᱜᱼᱟ, ᱪᱮᱫ ᱞᱮᱠᱟ ᱵᱤᱫ ᱦᱩᱭᱩᱜᱼᱟ᱾ ᱚᱸᱰᱮ ᱵᱟᱵᱟ ᱦᱟᱸᱜ ᱩᱱᱤ ᱟᱨᱮᱡ ᱟᱜ ᱠᱟᱱᱟᱭ, ᱚᱸᱰᱮ ᱟᱨᱮᱡ ᱠᱟᱛᱮᱫ ᱱᱚᱰᱮ ᱤᱭᱟᱹᱜᱼᱟᱭ, ᱚᱱᱟ ᱞᱮᱵᱮᱫ ᱥᱚᱢᱟᱱ ᱫᱟᱭ᱾ ᱞᱮᱵᱮᱫ ᱥᱚᱢᱟᱱ ᱠᱟᱛᱮᱫ ᱱᱚᱰᱮ ᱜᱮ ᱦᱟᱸᱜ ᱜᱟᱝᱜᱟ ᱫᱟᱜ ᱜᱮ ᱫᱩᱞ ᱦᱩᱭᱩᱜᱼᱟ, ᱡᱚᱛᱚ ᱠᱤᱪᱷᱩ ᱱᱚᱰᱮ ᱯᱩᱡᱟᱹ ᱯᱟᱴ ᱦᱩᱭᱩᱜᱼᱟ, ᱡᱚᱛᱚ ᱠᱤᱪᱷᱩ ᱱᱚᱰᱮ ᱜᱮ ᱠᱚᱨᱟᱣ ᱦᱩᱭᱩᱜᱼᱟ᱾ ᱱᱚᱰᱮ ᱠᱷᱚᱱᱟᱜ ᱜᱮ ᱜᱟᱝᱜᱟ ᱫᱟᱜ ᱤᱫᱤᱭᱟᱜ ᱦᱩᱭᱩᱜᱼᱟ᱾ ᱱᱚᱣᱟ ᱜᱟᱝᱜᱟ ᱫᱟᱜ ᱫᱚ ᱮᱠᱫᱚᱢ ᱢᱤᱫ ᱫᱩᱞ ᱨᱮᱜᱮ ᱚᱲᱟᱜ ᱛᱮ ᱤᱫᱤ ᱦᱩᱭᱩᱜ ᱛᱟᱵᱚᱱᱟ᱾ ᱟᱨ ᱢᱩᱪᱟᱹᱫ ᱫᱷᱟᱹᱨᱤᱡ ᱧᱮᱞ ᱛᱟᱵᱚᱱ ᱯᱮ, ᱞᱟᱭᱤᱠ ᱛᱟᱵᱚᱱ ᱯᱮ, ᱥᱮᱭᱟᱨ ᱯᱳᱥᱴ ᱛᱟᱵᱚᱱ ᱯᱮ, ᱟᱨᱦᱚᱸ ᱚᱱᱠᱟ ᱜᱮ ᱱᱟᱣᱟ ᱱᱟᱣᱟ ᱟᱯᱮ ᱠᱚ ᱞᱟᱹᱜᱤᱫ ᱢᱚᱡᱽ ᱢᱚᱡᱽ ᱵᱷᱤᱰᱤᱭᱳᱧ ᱟᱹᱜᱩ ᱫᱟᱲᱮᱭᱟᱜ ᱢᱟ᱾ ᱥᱟᱯᱳᱨᱴ ᱮᱢᱚᱜ ᱛᱟᱵᱚᱱ ᱯᱮ ᱱᱚᱣᱟ ᱵᱷᱤᱰᱤᱭᱳ ᱧᱮᱞ ᱞᱟᱹᱜᱤᱫ᱾ ᱟᱨᱦᱚᱸ ᱡᱩᱫᱤ ᱥᱟᱯᱳᱨᱴ ᱯᱮ ᱤᱢᱟᱹᱧ ᱠᱷᱟᱡ, ᱛᱟᱦᱚᱞᱮ ᱢᱚᱡᱽ ᱢᱚᱡᱽ ᱵᱷᱤᱰᱤᱭᱳᱧ ᱟᱹᱜᱩᱭ ᱛᱟᱵᱚᱱᱟ, ᱟᱹᱜᱩᱭ ᱛᱟᱵᱚᱱᱟ᱾ ᱟᱨ ᱡᱟᱫᱟ ᱥᱮ ᱡᱟᱫᱟ ᱥᱮᱭᱟᱨ, ᱞᱟᱭᱤᱠ ᱛᱟᱵᱚᱱ ᱯᱮ, ᱥᱮᱭᱟᱨ ᱯᱳᱥᱴ ᱛᱟᱵᱚᱱ ᱯᱮ, ᱟᱨ ᱮᱴᱟᱜ ᱦᱚᱲ ᱦᱚᱸ ᱧᱮᱞ ᱨᱮᱱᱟᱜ ᱥᱩᱡᱳᱜᱽ ᱮᱢᱟ ᱠᱚ ᱯᱮ᱾ ᱚᱱᱠᱟ ᱜᱮ ᱟᱨᱦᱚᱸ ᱱᱟᱣᱟ ᱱᱟᱣᱟ ᱵᱷᱤᱰᱤᱭᱳᱧ ᱟᱹᱜᱩᱭ ᱛᱟᱵᱚᱱᱟ ᱦᱟᱸᱜ, ᱟᱨᱦᱚᱸ ᱱᱚᱝᱠᱟ ᱜᱮᱧ ᱧᱮᱞ ᱦᱚᱪᱚ ᱵᱚᱱᱟ ᱦᱟᱸᱜ᱾ ᱱᱟᱣᱟ ᱱᱟᱣᱟ ᱱᱚᱰᱮ ᱠᱚ ᱟᱨᱮᱡᱟᱜ ᱠᱟᱱᱟ ᱱᱩᱠᱩ, ᱟᱨᱮᱡ ᱠᱟᱛᱮ ᱱᱚᱰᱮ ᱦᱟᱸᱜ ᱠᱚ ᱪᱮᱫ ᱠᱚᱠᱚ ᱪᱮᱠᱟᱣᱟ ᱵᱟᱠᱚ ᱪᱮᱠᱟᱣᱟ, ᱛᱟᱦᱚᱞᱮ ᱧᱮᱞ ᱛᱟᱵᱚᱱ ᱯᱮ ᱦᱟᱸᱜ ᱢᱩᱪᱟᱹᱫ ᱫᱷᱟᱹᱨᱤᱡ ᱵᱷᱤᱰᱤᱭᱳ᱾ ᱱᱩᱭ ᱧᱮᱞ ᱢᱮ, ᱱᱩᱭ ᱵᱷᱚᱠᱛᱤ ᱢᱟᱱᱣᱟ ᱠᱟᱱᱟ, ᱱᱩᱭ ᱜᱚᱜᱚ ᱠᱟᱱ, ᱜᱟᱝᱜᱟ ᱢᱟᱭ ᱠᱟᱱᱟᱭ ᱱᱩᱭ ᱫᱚ, ᱵᱷᱚᱠᱛᱤ ᱢᱟᱱᱣᱟ ᱜᱟᱝᱜᱟ ᱢᱟᱭ ᱠᱟᱱᱟᱭ᱾ ᱱᱚᱰᱮ ᱡᱩᱛᱩᱜ ᱠᱟᱱᱟ, ᱪᱮᱫ ᱠᱚ ᱢᱮᱱᱟᱜᱼᱟ ᱵᱟᱹᱱᱩᱜᱼᱟ, ᱪᱮᱫ ᱠᱚ ᱵᱟᱹᱲᱤᱡ ᱢᱮᱱᱟᱜᱼᱟ ᱥᱮ ᱪᱮᱫ ᱠᱚ ᱢᱮᱱᱟᱜᱼᱟ, ᱚᱱᱟ ᱠᱚᱠᱚ ᱧᱮᱞ ᱫᱟᱠᱚ᱾ ᱚᱱᱟ ᱠᱚ ᱧᱮᱞ ᱠᱟᱛᱮ ᱱᱚᱰᱮ ᱦᱟᱸᱜ ᱵᱟᱵᱟ ᱦᱟᱸᱜ ᱵᱤᱫᱟᱭ ᱦᱟᱸᱜ ᱪᱮᱫ ᱠᱚ᱾ ᱛᱟᱦᱚᱞᱮ ᱧᱮᱞ ᱛᱟᱵᱚᱱ ᱯᱮ ᱢᱩᱪᱟᱹᱫ ᱫᱷᱟᱹᱨᱤᱡ ᱵᱷᱤᱰᱤᱭᱳ, ᱟᱨ ᱥᱟᱵᱥᱠᱨᱟᱭᱤᱵ ᱠᱟᱛᱮ ᱫᱚᱦᱚ ᱠᱟᱛᱟ ᱵᱚᱱ ᱯᱮ᱾ ᱱᱚᱣᱟ ᱪᱮᱱᱮᱞ ᱨᱮ ᱱᱟᱣᱟ ᱜᱮᱯᱮ ᱦᱮᱡ ᱠᱟᱱ ᱠᱷᱟᱱ ᱥᱟᱵᱥᱠᱨᱟᱭᱤᱵ ᱠᱟᱛᱮ ᱫᱚᱦᱚ ᱠᱟᱛᱟ ᱵᱚᱱ ᱯᱮ, ᱚᱱᱠᱟ ᱜᱮ ᱱᱟᱣᱟ ᱱᱟᱣᱟ ᱟᱯᱰᱮᱴ ᱵᱷᱤᱰᱤᱭᱳ ᱧᱟᱢ ᱞᱟᱹᱜᱤᱫ, ᱡᱚᱛᱚ ᱦᱚᱲ ᱠᱚ ᱞᱟᱦᱟᱨᱮ ᱧᱮᱞ ᱞᱟᱹᱜᱤᱫ, ᱡᱚᱛᱚ ᱦᱚᱲ ᱠᱚ ᱞᱟᱦᱟ ᱨᱮᱯᱮ ᱧᱮᱞ ᱫᱟᱲᱮᱭᱟᱜᱼᱟ᱾ ᱥᱟᱵᱥᱠᱨᱟᱭᱤᱵ ᱠᱟᱛᱮ ᱫᱚᱦᱚ ᱛᱟᱵᱚᱱ ᱯᱮ, ᱚᱱᱠᱟ ᱜᱮ ᱱᱟᱣᱟ ᱱᱟᱣᱟ ᱵᱷᱤᱰᱤᱭᱳᱧ ᱟᱲᱟᱜ ᱞᱮᱠᱷᱟᱡ ᱡᱚᱛᱚ ᱦᱚᱲ ᱠᱚ ᱞᱟᱦᱟ ᱨᱮᱯᱮ ᱧᱮᱞ ᱫᱟᱲᱮᱭᱟᱜᱼᱟ᱾ ᱦᱟᱱᱮ ᱡᱷᱟᱱᱰᱟᱭ ᱩᱰᱩᱝ ᱠᱮᱫᱟᱭ ᱵᱟᱵᱟ, ᱡᱷᱟᱱᱰᱟᱭ ᱩᱰᱩᱝ ᱠᱮᱫᱟᱭ, ᱚᱸᱰᱮ ᱵᱤᱫᱟᱭ, ᱚᱠᱟᱴᱟᱜ ᱞᱟᱦᱟᱨᱮ ᱵᱤᱫᱟᱭ, ᱚᱠᱟᱴᱟᱜ ᱛᱟᱭᱚᱢ ᱨᱮ ᱵᱤᱫᱟᱭ, ᱚᱱᱟ ᱦᱟᱸᱜ ᱧᱮᱞ ᱛᱟᱵᱚᱱ ᱯᱮ ᱢᱩᱪᱟᱹᱫ ᱫᱷᱟᱹᱨᱤᱡ᱾ ᱢᱩᱪᱟᱹᱫ ᱫᱷᱟᱹᱨᱤᱡ ᱵᱷᱤᱰᱤᱭᱳ ᱧᱮᱞ ᱛᱟᱵᱚᱱ ᱯᱮ, ᱞᱟᱭᱤᱠ ᱛᱟᱵᱚᱱ ᱯᱮ ᱟᱨ ᱥᱮᱭᱟᱨ ᱯᱳᱥᱴ ᱛᱟᱵᱚᱱ ᱯᱮ᱾ ᱱᱚᱜᱼᱚᱭ ᱧᱮᱞ ᱯᱮ, ᱱᱚᱣᱟ ᱫᱚ ᱜᱟᱰᱟ ᱠᱟᱱᱟ, ᱦᱟᱱᱮ ᱟᱹᱰᱤ ᱞᱟᱹᱴᱩ ᱡᱤᱞᱤᱧ ᱜᱟᱰᱟ ᱠᱟᱱᱟ, ᱟᱹᱰᱤ ᱚᱥᱟᱨ ᱜᱮᱭᱟ, ᱚᱥᱟᱨ ᱜᱮᱭᱟ ᱜᱟᱰᱟ ᱮᱠᱫᱚᱢ᱾ ᱦᱟᱱᱟ ᱥᱟ ᱨᱮ ᱰᱷᱤᱯ ᱢᱮᱱᱟᱜᱼᱟ, ᱦᱟᱱᱟ ᱥᱟ ᱠᱷᱚᱱᱟᱜ ᱠᱚ ᱠᱚᱭᱚᱜ ᱠᱟᱜ ᱞᱮᱭᱟ, ᱦᱟᱱᱟ ᱥᱟ ᱠᱷᱚᱱᱟᱜ ᱠᱚ ᱠᱚᱭᱚᱜ ᱠᱟᱜ ᱞᱮᱭᱟ᱾ ᱠᱚᱭᱚᱜ ᱠᱟᱛᱮ ᱱᱚᱸᱰᱮ ᱵᱤᱫ ᱫᱟᱭ ᱦᱟᱸᱜ ᱵᱟᱵᱟ, ᱵᱟᱵᱟᱭ ᱵᱤᱫᱟ ᱦᱟᱸᱜ ᱱᱚᱸᱰᱮ᱾ ᱚᱠᱟᱴᱟᱜ ᱞᱟᱦᱟᱭᱮᱫᱟ, ᱚᱠᱟᱴᱟᱜ ᱵᱟᱭ ᱞᱟᱦᱟᱭᱮᱫᱟ ᱦᱟᱸᱜ, ᱧᱮᱞ ᱛᱟᱵᱚᱱ ᱯᱮ ᱢᱩᱪᱟᱹᱫ ᱫᱷᱟᱹᱨᱤᱡ ᱵᱷᱤᱰᱤᱭᱳ᱾ ᱟᱨ ᱠᱚᱱᱴᱤᱱᱤᱭᱩ ᱵᱷᱤᱰᱤᱭᱳ ᱧᱮᱞ ᱛᱟᱵᱚᱱ ᱯᱮ, ᱢᱩᱪᱟᱹᱫ ᱫᱷᱟᱹᱨᱤᱡ ᱧᱮᱞ ᱦᱚᱪᱚ ᱵᱚᱱᱟ ᱦᱟᱸᱜ, ᱧᱮᱞ ᱛᱟᱵᱚᱱ ᱯᱮ, ᱧᱮᱧᱮᱞ ᱨᱮᱜᱮ ᱛᱟᱦᱮᱱ ᱛᱟᱵᱚᱱ ᱯᱮ᱾ ᱚᱱᱠᱟ ᱜᱮ ᱱᱟᱣᱟ ᱱᱟᱣᱟ ᱵᱷᱤᱰᱤᱭᱳᱧ ᱟᱹᱜᱩᱭ ᱛᱟᱵᱚᱱᱟ᱾ ᱟᱨ ᱡᱟᱫᱟ ᱥᱮ ᱡᱟᱫᱟ ᱥᱟᱯᱳᱨᱴ ᱮᱢᱚᱜ ᱛᱟᱵᱚᱱ ᱯᱮ ᱱᱚᱣᱟ ᱤᱭᱩᱴᱩᱵᱽ ᱪᱮᱱᱮᱞ, ᱥᱩᱱᱤᱛᱟ ᱥᱚᱨᱮᱱ ᱤᱭᱩᱴᱩᱵᱽ ᱪᱮᱱᱮᱞ, ᱥᱩᱱᱤᱛᱟ ᱥᱚᱨᱮᱱ ᱤᱭᱩᱴᱩᱵᱽ ᱪᱮᱱᱮᱞ ᱥᱟᱯᱳᱨᱴ ᱮᱢᱚᱜ ᱛᱟᱵᱚᱱ ᱯᱮ᱾ ᱚᱱᱠᱟ ᱜᱮ ᱟᱯᱮ ᱠᱚ ᱥᱟᱢᱟᱝ ᱨᱮᱧ ᱟᱹᱜᱩᱭᱟ ᱦᱟᱸᱜ ᱱᱮᱠᱥᱴ ᱯᱟᱨᱴ ᱵᱷᱤᱰᱤᱭᱳ ᱧᱮᱞ ᱞᱟᱹᱜᱤᱫ᱾ ᱛᱟᱦᱚᱞᱮ ᱠᱚᱢᱮᱱᱴ, ᱞᱟᱭᱤᱠ ᱛᱟᱵᱚᱱ ᱯᱮ᱾